ᱥᱟᱱᱟᱢ ᱠᱚ ᱡᱚᱦᱟᱨ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮᱭᱟ᱾ ᱛᱚ ᱜᱟᱛᱮ ᱠᱚ, ᱟᱨ ᱢᱤᱫᱴᱮᱱ ᱱᱟᱣᱟ ᱵᱷᱤᱰᱤᱭᱳ ᱨᱮ ᱟᱯᱮ ᱠᱚ ᱥᱟᱹᱜᱩᱱ ᱫᱟᱨᱟᱢ᱾ ᱟᱨ ᱛᱮᱦᱮᱧ ᱵᱷᱤᱰᱤᱭᱳ ᱠᱟᱱᱟ SIR ᱵᱟᱨᱮᱛᱮ, ᱡᱟᱦᱟᱸ ᱫᱚ ᱡᱷᱟᱲᱠᱷᱚᱸᱰ ᱨᱮ ᱪᱟᱞᱟᱜ ᱠᱟᱱᱟ ᱱᱤᱛᱚᱜ᱾ 30 ᱡᱩᱱ ᱠᱷᱚᱱ ᱮᱦᱚᱵ ᱠᱟᱱᱟ ᱟᱨ 29 ᱡᱩᱞᱟᱭ ᱦᱟᱹᱵᱤᱡ ᱱᱚᱣᱟ ᱪᱟᱞᱟᱜᱼᱟ᱾ ᱛᱚ ᱱᱚᱣᱟ ᱨᱮᱭᱟᱜ ᱯᱷᱚᱨᱚᱢ ᱪᱮᱫ ᱞᱮᱠᱟ ᱵᱚᱱ ᱯᱮᱨᱮᱡᱟ, ᱚᱱᱟ ᱨᱮᱭᱟᱜ ᱥᱚᱴᱷᱤᱠ ᱡᱟᱱᱠᱟᱨᱤᱧ ᱮᱢᱟ ᱵᱚᱱᱟ᱾ ᱛᱚ ᱫᱮᱞᱟ ᱵᱚᱱ ᱮᱦᱚᱵ ᱠᱟᱜ ᱞᱮᱜᱮ ᱵᱷᱤᱰᱤᱭᱳ ᱟᱨ ᱵᱚᱱ ᱧᱮᱞᱟ ᱪᱮᱫ ᱪᱮᱫ ᱠᱚ ᱯᱮᱨᱮᱡ ᱦᱩᱭᱩᱜᱼᱟ᱾ ᱟᱨ ᱡᱟᱦᱟᱸᱭ ᱠᱚᱣᱟᱜ ᱵᱷᱳᱴᱟᱨ ᱞᱤᱥᱴ ᱨᱮ 2003 ᱨᱮ ᱧᱩᱛᱩᱢ ᱵᱟᱹᱱᱩᱜ ᱛᱟᱠᱚ, ᱩᱱᱠᱩ ᱚᱠᱟᱴᱟᱜ ᱠᱚ ᱯᱮᱨᱮᱡᱟ ᱟᱨ ᱪᱮᱫ ᱞᱮᱠᱟ ᱠᱚ ᱯᱮᱨᱮᱡᱟ᱾ ᱛᱚ ᱫᱮᱞᱟ ᱵᱚᱱ ᱵᱷᱤᱰᱤᱭᱳ ᱵᱚᱱ ᱮᱦᱚᱵ ᱠᱟᱜ ᱞᱮᱜᱮ᱾ ᱛᱚ ᱜᱟᱛᱮ ᱠᱚ, ᱱᱚᱜᱼᱚ ᱯᱮ ᱧᱮᱞ ᱮᱫᱟ ᱱᱚᱣᱟ ᱯᱷᱚᱨᱚᱢ ᱠᱟᱱᱟ, ᱡᱟᱦᱟᱸ ᱫᱚ SIR form ᱠᱚ ᱮᱢ ᱠᱟᱱᱟ᱾ ᱟᱨ ᱱᱚᱣᱟ ᱨᱮ ᱪᱮᱫ ᱞᱮᱠᱟ ᱯᱮᱨᱮᱡ ᱦᱩᱭᱩᱜᱼᱟ, ᱚᱱᱟ ᱫᱮᱞᱟ ᱵᱚᱱ ᱞᱟᱹᱭ ᱟᱵᱚᱱ ᱠᱟᱱᱟ᱾ ᱛᱚ ᱜᱟᱛᱮ, ᱚᱸᱰᱮ ᱵᱚᱱ ᱧᱟᱢ ᱫᱟᱲᱮᱭᱟᱜ ᱠᱟᱱᱟ, ᱱᱚᱸᱰᱮ ᱡᱟᱦᱟᱸ ᱫᱚ ᱢᱮᱱᱟᱜᱼᱟ ᱢᱚᱛᱫᱟᱛᱟ ᱠᱟ ᱡᱟᱱᱠᱟᱨᱤ, ᱢᱚᱛᱞᱚᱵ ᱱᱚᱸᱰᱮ ᱟᱯᱮᱭᱟᱜ ᱰᱤᱴᱮᱞᱥ ᱛᱟᱦᱮᱱᱟ᱾ ᱟᱨ ᱱᱚᱸᱰᱮ ᱫᱚ ᱟᱯᱮᱭᱟᱜ ᱵᱩᱛᱷ ᱨᱤᱞᱮᱴᱮᱰ ᱰᱤᱴᱮᱞᱥ ᱛᱟᱦᱮᱱᱟ᱾ ᱟᱨ ᱱᱚᱸᱰᱮ ᱟᱯᱮᱭᱟᱜ ᱱᱚᱣᱟ QR code ᱛᱟᱦᱮᱱᱟ, ᱡᱟᱦᱟᱸ ᱫᱚ ᱥᱠᱮᱱ ᱠᱟᱛᱮ ᱯᱮ ᱧᱮᱞ ᱫᱟᱲᱮᱭᱟᱜᱼᱟ ᱟᱯᱮᱭᱟᱜ ᱚᱱᱟ ᱠᱟᱱᱟ ᱥᱮ ᱵᱟᱝ ᱠᱟᱱᱟ᱾ ᱟᱨ ᱱᱚᱸᱰᱮ ᱟᱯᱮᱭᱟᱜ ᱯᱷᱳᱴᱳ ᱛᱟᱦᱮᱱᱟ᱾ ᱟᱨ ᱱᱚᱸᱰᱮ ᱠᱚ ᱚᱞ ᱠᱟᱫᱟ ᱵᱚᱨᱛᱚᱢᱟᱱ ᱠᱟ ᱯᱷᱳᱴᱳ᱾ ᱱᱚᱸᱰᱮ ᱢᱤᱫᱴᱮᱱ ᱱᱟᱣᱟ ᱯᱷᱳᱴᱳ ᱯᱮ ᱞᱟᱜᱟᱣᱟ, ᱡᱟᱦᱟᱸ ᱫᱚ ᱵᱟᱨ ᱠᱚᱯᱤ ᱯᱷᱳᱴᱳ ᱞᱟᱜᱟᱜᱼᱟ, ᱱᱚᱸᱰᱮ ᱯᱮ ᱞᱟᱜᱟᱣᱟ᱾ ᱟᱪᱪᱷᱟ, ᱟᱨ ᱱᱚᱸᱰᱮ ᱪᱮᱫ ᱠᱚ ᱚᱞ ᱠᱟᱫᱟ ᱯᱮ ᱧᱮᱞ ᱫᱟᱲᱮᱭᱟᱜ ᱠᱟᱱᱟ ᱱᱚᱸᱰᱮ, ᱯᱤᱪᱷᱞᱮ SIR ᱠᱤ ᱢᱚᱛᱫᱟᱛᱟ ᱥᱩᱪᱤ ᱢᱮ ᱢᱚᱛᱫᱟᱛᱟ ᱠᱟ ᱵᱤᱵᱚᱨᱚᱱ, ᱢᱚᱛᱞᱚᱵ ᱯᱤᱪᱷᱞᱮ SIR ᱨᱮ 2003 ᱨᱮ ᱡᱟᱦᱟᱸ SIR ᱦᱩᱭ ᱞᱮᱱ, ᱚᱱᱟ ᱨᱮ ᱡᱟᱦᱟᱸᱭᱟᱜ ᱵᱷᱳᱴᱟᱨ ᱞᱤᱥᱴ ᱨᱮ ᱧᱩᱛᱩᱢ ᱛᱟᱦᱮᱸ ᱠᱟᱱ ᱛᱟᱭ, ᱩᱱᱤᱭᱟᱜ ᱵᱤᱵᱚᱨᱚᱱ ᱱᱚᱣᱟᱴᱟᱜ ᱫᱚ ᱚᱞ ᱦᱩᱭᱩᱜᱼᱟ᱾ ᱡᱟᱦᱟᱸ ᱫᱚ ᱩᱱᱤᱭᱟᱜ ᱢᱚᱛᱫᱟᱛᱟᱣᱟᱜ ᱱᱟᱢ ᱦᱮᱱᱟᱜᱼᱟ, ᱮᱯᱤᱠ ᱥᱚᱝᱠᱷᱭᱟ ᱢᱮᱱᱟᱜᱼᱟ, ᱨᱤᱥᱛᱮᱫᱟᱨ ᱠᱟ ᱱᱟᱢ ᱢᱮᱱᱟᱜᱼᱟ, ᱥᱚᱢᱵᱚᱱᱫᱷ ᱢᱮᱱᱟᱜᱼᱟ, ᱡᱤᱞᱟ ᱢᱮᱱᱟᱜᱼᱟ, ᱨᱟᱡᱽ ᱢᱮᱱᱟᱜᱼᱟ, ᱟᱨ ᱵᱤᱫᱷᱟᱱ ᱥᱚᱵᱷᱟ ᱪᱷᱮᱛᱨᱚ ᱠᱟ ᱱᱟᱢ᱾ ᱛᱚ ᱱᱚᱰᱮ ᱢᱚᱛᱫᱟᱛᱟ ᱠᱟ ᱱᱟᱢ, ᱢᱚᱛᱞᱚᱵ ᱩᱱᱤᱭᱟᱜ ᱧᱩᱛᱩᱢ ᱱᱚᱰᱮ ᱦᱤᱱᱫᱤ ᱛᱮ ᱱᱚᱰᱮ ᱠᱚ ᱚᱞ ᱠᱟᱫᱟ, ᱯᱷᱚᱨᱚᱢ ᱦᱤᱱᱫᱤ ᱛᱮ ᱢᱮᱱᱟᱜᱼᱟ, ᱟᱨ ᱱᱚᱣᱟ ᱡᱷᱟᱲᱠᱷᱚᱸᱰ ᱨᱮᱭᱟᱜ ᱠᱟᱱᱟ᱾ ᱛᱚ ᱱᱚᱣᱟ ᱦᱤᱱᱫᱤ ᱛᱮᱜᱮ ᱵᱚᱱ ᱯᱮᱨᱮᱡᱟ ᱱᱚᱣᱟ ᱨᱮᱭᱟᱜ ᱯᱷᱚᱨᱚᱢ᱾ ᱪᱮᱫ ᱵᱚᱱ ᱯᱮᱨᱮᱡᱟ ᱱᱚᱰᱮ, ᱡᱮᱭᱥᱮ ᱠᱤ ᱧᱩᱛᱩᱢ ᱠᱟᱱ ᱛᱟᱭ ᱠᱷᱟᱡ ᱨᱚᱵᱤ, ᱨᱚᱵᱤ ᱵᱚᱱ ᱚᱞᱟ ᱱᱚᱝᱠᱟ᱾ ᱟᱨ ᱩᱱᱤᱭᱟᱜ ᱡᱚ ᱵᱷᱤ ᱯᱟᱹᱨᱤᱥ ᱠᱟᱱ ᱛᱟᱭᱟ, ᱡᱟᱦᱟᱱᱟᱜ ᱜᱮ ᱰᱤᱴᱮᱞ ᱤᱭᱟᱹ ᱠᱟᱱ ᱛᱟᱭᱟ, ᱴᱟᱭᱴᱮᱞ ᱠᱟᱱ ᱛᱟᱭᱟ, ᱚᱱᱟ ᱵᱚᱱ ᱚᱞᱟ᱾ ᱤᱥᱠᱮ ᱵᱟᱫ ᱮᱯᱤᱠ ᱥᱚᱝᱠᱷᱭᱟ ᱭᱚᱫᱤ ᱦᱳ ᱛᱚ, ᱢᱚᱛᱞᱚᱵ ᱨᱤᱥᱛᱮᱫᱟᱨ ᱠᱟ ᱱᱟᱢ, ᱱᱚᱰᱮ ᱩᱱᱤ ᱟᱡ ᱵᱟᱵᱟ ᱭᱟ ᱛᱚ ᱟᱡ ᱜᱚᱜᱚᱣᱟᱜ ᱧᱩᱛᱩᱢ ᱯᱮ ᱚᱞᱟ᱾ ᱡᱩᱫᱤ ᱩᱱᱤ ᱟᱡ ᱵᱟᱵᱟᱣᱟᱜ ᱧᱩᱛᱩᱢ ᱠᱟᱱ ᱛᱟᱭ ᱠᱷᱟᱡ ᱨᱟᱢᱮᱥ, ᱱᱚᱰᱮ ᱨᱟᱢᱮᱥ ᱯᱮ ᱚᱞᱟ᱾ ᱤᱥᱠᱮ ᱵᱟᱫ ᱡᱚ ᱯᱟᱹᱨᱤᱥ ᱠᱟᱱ ᱛᱟᱭᱟ ᱚᱱᱟ ᱯᱮ ᱞᱟᱜᱟᱣᱟ᱾ ᱟᱪᱪᱷᱟ, ᱥᱚᱢᱵᱚᱱᱫᱷ ᱨᱮ ᱯᱮ ᱚᱞᱟ, ᱡᱩᱫᱤ ᱟᱡ ᱵᱟᱵᱟ ᱠᱟᱱ ᱠᱷᱟᱡ ᱱᱚᱰᱮ ᱯᱮ ᱚᱞᱟ ᱯᱤᱛᱟ, ᱯᱤᱛᱟ ᱯᱮ ᱚᱞᱟ᱾ ᱡᱤᱞᱟ ᱨᱮᱭᱟᱜ ᱧᱩᱛᱩᱢ ᱯᱮ ᱚᱞᱟ ᱱᱚᱰᱮ, ᱡᱤᱞᱟ ᱨᱮᱭᱟᱜ ᱧᱩᱛᱩᱢ ᱯᱮ ᱞᱟᱜᱟᱣᱟ ᱱᱚᱰᱮ, ᱡᱤᱞᱟ ᱡᱩᱫᱤ ᱫᱩᱢᱠᱟ ᱨᱮᱭᱟᱜ ᱤᱭᱟᱹ ᱫᱩᱢᱠᱟ ᱯᱮ ᱚᱞᱟ᱾ ᱴᱷᱤᱠ ᱜᱮᱭᱟ, ᱨᱟᱡᱽ ᱯᱮ ᱚᱞᱟ, ᱨᱟᱡᱽ ᱡᱷᱟᱲᱠᱷᱚᱸᱰ ᱯᱮ ᱚᱞᱟ ᱱᱚᱰᱮ᱾ ᱟᱨ ᱚᱱᱠᱟ ᱜᱮ ᱵᱤᱫᱷᱟᱱ ᱥᱚᱵᱷᱟ ᱪᱷᱮᱛᱨᱚ ᱠᱟ ᱱᱟᱢ, ᱵᱤᱫᱷᱟᱱ ᱥᱚᱵᱷᱟ ᱪᱷᱮᱛᱨᱚ ᱠᱟ ᱱᱟᱢ ᱱᱚᱰᱮ ᱟᱯᱮᱭᱟᱜ ᱡᱟᱦᱟᱸ ᱴᱷᱮᱡ ᱯᱟᱲᱟᱜ ᱠᱟᱱ ᱛᱟᱯᱮᱭᱟ ᱚᱱᱟ ᱯᱮ ᱚᱞᱟ᱾ ᱡᱮᱭᱥᱮ ᱱᱚᱰᱮ ᱟᱞᱮ ᱥᱤᱠᱟᱨᱤᱯᱟᱲᱟ, ᱥᱤᱠᱟᱨᱤᱯᱟᱲᱟ ᱚᱸᱰᱮ ᱤᱧ ᱚᱞᱟ᱾ ᱤᱥᱠᱮ ᱵᱟᱫ ᱚᱱᱠᱟ ᱜᱮ ᱞᱟᱛᱟᱨ ᱥᱮᱫ, ᱛᱚ ᱚᱱᱠᱟ ᱜᱮ ᱞᱟᱛᱟᱨ ᱥᱮᱫ ᱚᱸᱰᱮ ᱛᱷᱚᱲᱟ ᱜᱟᱱ ᱵᱚᱱ ᱧᱮᱞᱟ᱾ ᱟᱨ ᱱᱚᱰᱮ ᱪᱮᱫ ᱚᱞ ᱢᱮᱱᱟᱜᱼᱟ, ᱵᱤᱫᱷᱟᱱ ᱥᱚᱵᱷᱟ ᱪᱷᱮᱛᱨᱚ, ᱵᱤᱫᱷᱟᱱ ᱥᱚᱵᱷᱟ ᱪᱷᱮᱛᱨᱚ ᱥᱚᱝᱠᱷᱭᱟ, ᱢᱚᱛᱞᱚᱵ ᱠᱤ ᱵᱤᱫᱷᱟᱱ ᱥᱚᱵᱷᱟ ᱪᱷᱮᱛᱨᱚ ᱥᱚᱝᱠᱷᱭᱟ ᱡᱟᱦᱟᱸ ᱛᱤᱱᱟᱹᱜ ᱢᱮᱱᱟᱜᱼᱟ, ᱯᱮ 2003 ᱨᱮ ᱡᱟᱦᱟᱸ ᱛᱟᱦᱮᱸ ᱠᱟᱱᱟ, ᱚᱱᱟ ᱱᱚᱰᱮ ᱵᱚᱱ ᱞᱟᱜᱟᱣᱟ᱾ ᱡᱟᱦᱟᱸ ᱫᱚ ᱤᱧᱟᱹᱜ ᱫᱚ 2003 ᱵᱷᱳᱴᱟᱨ ᱞᱤᱥᱴ ᱨᱮ ᱚᱱᱟ ᱢᱮᱱᱟᱜᱼᱟ᱾ ᱱᱚᱰᱮ ᱡᱮᱭᱥᱮ ᱠᱤ ᱤᱧᱟᱹᱜ ᱠᱮᱥ ᱨᱮ ᱢᱮᱱᱟᱜᱼᱟ 7᱾ ᱟᱨ ᱵᱷᱟᱜᱽ ᱥᱚᱝᱠᱷᱭᱟ ᱚᱱᱟ 2003 ᱨᱮᱭᱟᱜ ᱞᱤᱥᱴ ᱨᱮᱜᱮ ᱵᱚᱱ ᱧᱟᱢᱟ᱾ ᱡᱟᱦᱟᱸ ᱫᱚ ᱚᱱᱟ 2003 ᱨᱮᱭᱟᱜ ᱞᱤᱥᱴ ᱪᱮᱫ ᱞᱮᱠᱟ ᱵᱚᱱ ᱰᱟᱣᱩᱱᱞᱳᱰᱟ, ᱚᱱᱟ ᱦᱚᱸᱧ ᱞᱟᱹᱭ ᱟᱯᱮᱭᱟ᱾ ᱛᱚ ᱵᱷᱟᱜᱽ ᱥᱚᱝᱠᱷᱭᱟ ᱚᱸᱰᱮ ᱵᱚᱱ ᱞᱟᱜᱟᱣᱟ᱾ ᱵᱷᱟᱜᱽ ᱥᱚᱝᱠᱷᱭᱟ ᱚᱸᱰᱮ ᱡᱩᱫᱤ ᱦᱩᱭᱩᱜ ᱠᱟᱱ ᱠᱷᱟᱡ ᱫᱚ 172 ᱤᱧ ᱞᱟᱜᱟᱣ ᱮᱫᱟ ᱤᱧ᱾ ᱟᱨ ᱚᱱᱠᱟᱜᱮ ᱱᱚᱰᱮ ᱠᱨᱚᱢ ᱥᱚᱝᱠᱷᱭᱟ, ᱠᱨᱚᱢ ᱥᱚᱝᱠᱷᱭᱟ ᱩᱱᱤᱭᱟᱜ ᱧᱩᱛᱩᱢ ᱡᱟᱦᱟᱸ ᱫᱚ ᱱᱚᱰᱮᱧ ᱚᱞ ᱠᱟᱜ ᱛᱟᱭ ᱛᱟᱦᱮᱸᱫ, ᱛᱚ ᱩᱱᱤᱭᱟᱜ ᱠᱨᱚᱢ ᱥᱚᱝᱠᱷᱭᱟ, ᱩᱱᱤᱭᱟᱜ ᱧᱩᱛᱩᱢ ᱞᱮᱯᱷᱴ ᱥᱟᱭᱤᱰ ᱨᱮᱯᱮ ᱧᱮᱞ ᱞᱮᱠᱷᱟᱱ ᱩᱱᱤᱭᱟᱜ ᱠᱨᱚᱢ ᱥᱚᱝᱠᱷᱭᱟ ᱯᱮ ᱧᱟᱢᱟ, ᱡᱟᱦᱟᱸ ᱫᱚ ᱞᱤᱥᱴ, ᱡᱟᱦᱟᱸ ᱫᱚ ᱥᱤᱨᱤᱭᱟᱞ ᱱᱟᱢᱵᱟᱨ ᱠᱚ ᱢᱮᱛᱟᱜ ᱠᱟᱱᱟ, ᱚᱱᱟ ᱯᱮ ᱞᱟᱜᱟᱣᱟ᱾ ᱢᱟᱱ ᱠᱮ ᱪᱚᱞᱚ ᱥᱤᱨᱤᱭᱟᱞ ᱱᱟᱢᱵᱟᱨ ᱤᱧᱟᱹᱜ 200 ᱠᱟᱱᱟ, ᱛᱚ 200 ᱤᱧ ᱞᱟᱜᱟᱣ ᱠᱮᱫᱟ᱾ ᱛᱚ ᱚᱱᱠᱟ ᱵᱚᱱ ᱯᱮᱨᱮᱡᱟ᱾ ᱟᱨ ᱤᱥᱠᱮ ᱵᱟᱫ ᱞᱟᱛᱟᱨ ᱥᱮᱫ ᱵᱚᱨᱛᱚᱢᱟᱱ ᱨᱮᱭᱟᱜ ᱱᱚᱰᱮ ᱰᱤᱴᱮᱞᱥ ᱵᱚᱱ ᱞᱟᱜᱟᱣᱟ᱾ ᱵᱚᱨᱛᱚᱢᱟᱱ ᱰᱤᱴᱮᱞ ᱱᱚᱰᱮ ᱵᱚᱱ ᱞᱟᱜᱟᱣᱟ, ᱡᱟᱦᱟᱸ ᱫᱚ ᱚᱸᱰᱮ ᱵᱚᱱ ᱧᱮᱞ ᱧᱟᱢ ᱮᱫᱟ ᱦᱟᱸᱜ᱾ ᱛᱷᱚᱲᱟ ᱜᱟᱱ ᱥᱠᱨᱚᱞ ᱠᱟᱛᱮ ᱡᱟᱱᱟᱢ ᱛᱤᱛᱷᱤ, ᱟᱫᱷᱟᱨ, ᱡᱟᱱᱟᱢ ᱛᱤᱛᱷᱤ ᱢᱮᱱᱟᱜᱼᱟ, ᱟᱫᱷᱟᱨ ᱥᱚᱝᱠᱷᱭᱟ ᱢᱮᱱᱟᱜᱼᱟ, ᱢᱳᱵᱟᱭᱤᱞ ᱱᱟᱢᱵᱟᱨ ᱢᱮᱱᱟᱜᱼᱟ, ᱯᱤᱛᱟ ᱦᱩᱭᱱᱟ, ᱯᱤᱛᱟ ᱠᱟ ᱮᱯᱤᱠ ᱥᱚᱝᱠᱷᱭᱟ, ᱵᱷᱳᱴᱟᱨ ᱠᱟᱨᱰ ᱥᱚᱝᱠᱷᱭᱟ ᱡᱩᱫᱤ ᱢᱮᱱᱟᱜ ᱠᱷᱟᱡ, ᱢᱟᱛᱟ ᱠᱟ ᱱᱟᱢ ᱦᱩᱭᱱᱟ, ᱜᱚᱜᱚᱣᱟᱜ ᱧᱩᱛᱩᱢ, ᱢᱟᱛᱟ ᱠᱟ ᱮᱯᱤᱠ ᱥᱚᱝᱠᱷᱭᱟ ᱡᱩᱫᱤ ᱢᱮᱱᱟᱜ ᱠᱷᱟᱡ, ᱯᱚᱛᱤ ᱯᱚᱛᱱᱤ ᱠᱟ ᱱᱟᱢ ᱡᱩᱫᱤ ᱵᱟᱯᱞᱟ ᱦᱩᱭ ᱠᱟᱱ ᱛᱟᱭ ᱠᱷᱟᱡ, ᱠᱩᱲᱤ ᱠᱟᱱ ᱠᱷᱟᱡ ᱮ, ᱟᱨ ᱚᱱᱠᱟᱜᱮ ᱯᱚᱛᱤ᱾ ᱛᱚ ᱱᱚᱜᱼᱚ ᱱᱚᱝᱠᱟ ᱯᱷᱤᱞ ᱦᱩᱭᱩᱜᱼᱟ᱾ ᱛᱚ ᱡᱟᱱᱟᱢ ᱛᱤᱛᱷᱤ ᱵᱚᱱ ᱧᱮᱞ ᱞᱮᱠᱷᱟᱡ ᱱᱚᱰᱮ ᱡᱮ ᱪᱮᱫ ᱞᱮᱠᱟ ᱢᱮᱱᱟᱜ ᱛᱟᱭᱟ ᱩᱱᱤᱭᱟᱜ ᱟᱫᱷᱟᱨ ᱠᱟᱨᱰ ᱨᱮ, ᱥᱮᱢ ᱚᱱᱠᱟ ᱜᱮᱵᱚᱱ ᱞᱟᱜᱟᱣᱟ᱾ ᱱᱚᱰᱮ ᱟᱫᱷᱟᱨ ᱠᱟᱨᱰ ᱵᱚᱨᱛᱚᱢᱟᱱ ᱥᱛᱷᱤᱛᱤ ᱨᱮ ᱪᱮᱫ ᱞᱮᱠᱟ ᱢᱮᱱᱟᱜ ᱛᱟᱭᱟ ᱩᱱᱤᱭᱟᱜ ᱰᱤᱴᱮᱞᱥ, ᱚᱱᱟ ᱵᱚᱱ ᱯᱷᱤᱞᱟ᱾ ᱡᱮᱭᱥᱮ ᱠᱤ ᱩᱱᱤᱭᱟᱜ ᱡᱩᱫᱤ ᱠᱟᱱ ᱛᱟᱭ ᱠᱷᱟᱡ 1/1/1982, ᱩᱱᱤ ᱟᱫᱷᱟᱨ ᱥᱚᱝᱠᱷᱭᱟ ᱚᱸᱰᱮ ᱯᱮ ᱞᱟᱜᱟᱣᱟ, ᱟᱫᱷᱟᱨ ᱥᱚᱝᱠᱷᱭᱟ ᱩᱱᱤ ᱚᱸᱰᱮ ᱯᱮ ᱞᱟᱜᱟᱣᱟ᱾ ᱤᱥᱠᱮ ᱵᱟᱫ ᱢᱳᱵᱟᱭᱤᱞ ᱱᱟᱢᱵᱟᱨ ᱯᱮ ᱞᱟᱜᱟᱣᱟ, ᱚᱸᱰᱮ ᱢᱳᱵᱟᱭᱤᱞ ᱱᱟᱢᱵᱟᱨ ᱱᱚᱸᱰᱮ ᱯᱮ ᱯᱷᱤᱞᱟ᱾ ᱛᱚ ᱱᱚᱣᱟ ᱠᱚ ᱰᱤᱴᱮᱞᱥ ᱵᱷᱚᱨᱟᱣ ᱫᱚ ᱟᱹᱰᱤ ᱡᱟᱹᱨᱩᱨᱤ ᱠᱟᱱ ᱜᱮᱭᱟ, ᱱᱚᱣᱟ ᱠᱚ ᱟᱯᱮ ᱟᱯᱰᱮᱴ ᱦᱤᱡᱩᱜᱼᱟ ᱵᱷᱳᱴᱟᱨ ᱠᱟᱨᱰ᱾ ᱟᱨ ᱯᱤᱛᱟ ᱠᱟ ᱱᱟᱢ, ᱯᱤᱛᱟ ᱠᱟ ᱱᱟᱢ ᱱᱚᱰᱮ ᱟᱢᱟᱜ, ᱟᱢ ᱵᱟᱵᱟᱣᱟᱜ ᱧᱩᱛᱩᱢ ᱡᱩᱫᱤ ᱟᱢ ᱯᱮᱨᱮᱡ ᱮᱱ ᱠᱷᱟᱱ ᱫᱚ ᱟᱢ ᱵᱟᱵᱟᱣᱟᱜ ᱧᱩᱛᱩᱢ ᱱᱚᱰᱮᱢ ᱚᱞᱟ᱾ ᱤᱥᱠᱮ ᱵᱟᱫ ᱯᱤᱛᱟ ᱠᱟ ᱮᱯᱤᱠ ᱥᱚᱝᱠᱷᱭᱟ, ᱢᱚᱛᱞᱚᱵ ᱠᱤ ᱡᱩᱫᱤ ᱵᱷᱳᱴᱟᱨ ᱠᱟᱨᱰ ᱥᱚᱝᱠᱷᱭᱟ ᱢᱮᱱᱟᱜ ᱛᱟᱭ ᱠᱷᱟᱱ ᱚᱸᱰᱮ ᱯᱮ ᱯᱷᱤᱞᱟ᱾ ᱟᱨ ᱵᱟᱵᱟᱣᱟᱜ ᱧᱩᱛᱩᱢ ᱱᱚᱰᱮ, ᱢᱟᱛᱟ ᱠᱟ ᱱᱟᱢ ᱱᱚᱰᱮ, ᱟᱨ ᱢᱟᱛᱟ ᱠᱟ ᱮᱯᱤᱠ ᱥᱚᱝᱠᱷᱭᱟ ᱡᱩᱫᱤ ᱢᱮᱱᱟᱜ ᱠᱷᱟᱱ ᱱᱚᱰᱮ᱾ ᱛᱚ ᱱᱚᱣᱟ ᱠᱚ ᱯᱷᱤᱞ ᱠᱟᱛᱮ, ᱱᱚᱣᱟ ᱫᱚ ᱦᱩᱭᱱᱟ ᱡᱟᱦᱟᱸ ᱫᱚ 2003 ᱨᱮ ᱦᱮᱱᱟᱜ ᱛᱟᱭ ᱧᱩᱛᱩᱢ ᱵᱷᱳᱴᱟᱨ ᱞᱤᱥᱴ ᱨᱮ, ᱩᱱᱤ ᱞᱟᱹᱜᱤᱫ᱾ ᱛᱚ ᱟᱨ ᱡᱟᱦᱟᱸᱭᱟᱜ ᱵᱷᱳᱴᱟᱨ ᱞᱤᱥᱴ ᱨᱮ ᱧᱩᱛᱩᱢ ᱢᱟᱱ ᱠᱮ ᱪᱚᱞᱚ ᱵᱟᱹᱱᱩᱜ ᱛᱟᱭᱟ 2003 ᱨᱮ, ᱛᱚ ᱩᱱᱤ ᱪᱮᱫ ᱞᱮᱠᱟᱭ ᱯᱮᱨᱮᱡᱟ? ᱱᱚᱰᱮ ᱡᱟᱦᱟᱸ ᱵᱚᱱ ᱧᱮᱞ ᱧᱟᱢ ᱮᱫᱟ ᱱᱚᱰᱮ, ᱯᱤᱪᱷᱞᱮ ᱠᱚᱞᱚᱢ ᱢᱮ ᱫᱤᱭᱮ ᱜᱟᱭᱮ ᱨᱤᱥᱛᱮᱫᱟᱨ ᱠᱟ ᱵᱤᱵᱚᱨᱚᱱ, ᱢᱚᱛᱞᱚᱵ ᱯᱤᱪᱷᱞᱮ ᱠᱚᱞᱚᱢ ᱢᱮ, जो पिछले SIR में है, मतलब पिछले SIR 2003 ᱨᱮ ᱡᱟᱦᱟᱸ ᱫᱚ ᱢᱮᱱᱟᱭᱟ ᱨᱤᱥᱛᱮᱫᱟᱨ ᱢᱮᱱ ᱞᱮᱠᱟᱛᱮ, ᱡᱩᱫᱤ ᱟᱢ ᱵᱟᱵᱟᱣᱟᱜ, ᱟᱢ ᱜᱚᱜᱚᱣᱟᱜ, ᱟᱢ ᱵᱩᱰᱤ ᱜᱚ, ᱟᱢ ᱦᱟᱲᱟᱢᱵᱟ, ᱡᱟᱦᱟᱸᱭᱴᱟᱜ ᱜᱮ ᱧᱩᱛᱩᱢ ᱢᱮᱱᱟᱜ ᱛᱟᱠᱚ, ᱛᱚ ᱩᱱᱤᱭᱟᱜ ᱧᱩᱛᱩᱢ ᱱᱚᱰᱮ ᱯᱮ ᱯᱷᱤᱞᱟ᱾ ᱤᱥᱠᱮ ᱵᱟᱫ ᱮᱯᱤᱠ ᱥᱚᱝᱠᱷᱭᱟ ᱱᱚᱰᱮ ᱯᱮ ᱞᱟᱜᱟᱣᱟ, ᱡᱩᱫᱤ ᱢᱮᱱᱟᱜ ᱠᱷᱟᱡ ᱨᱤᱥᱛᱮᱫᱟᱨ ᱠᱟ ᱱᱟᱢ, ᱱᱚᱰᱮ ᱨᱤᱥᱛᱮᱫᱟᱨ ᱠᱟ ᱱᱟᱢ ᱡᱩᱫᱤ ᱱᱚᱰᱮ ᱟᱢ ᱵᱟᱵᱟᱣᱟᱜ ᱡᱩᱫᱤᱢ ᱯᱮᱨᱮᱡ ᱠᱟᱱ ᱠᱷᱟᱡ ᱱᱚᱣᱟ ᱨᱮ, ᱛᱟᱦᱚᱞᱮ ᱱᱚᱰᱮ ᱫᱚ ᱟᱢ ᱦᱟᱲᱟᱢᱵᱟ ᱧᱩᱛᱩᱢ ᱞᱟᱜᱟᱜᱼᱟ, ᱪᱮᱫᱟᱜ ᱥᱮ ᱩᱱᱤ ᱟᱡ ᱵᱟᱵᱟᱣᱟᱜ ᱧᱩᱛᱩᱢ ᱱᱚᱰᱮ ᱫᱚ ᱞᱟᱜᱟᱜᱼᱟ᱾ ᱤᱥᱠᱮ ᱵᱟᱫ ᱱᱚᱰᱮ ᱥᱚᱢᱵᱚᱱᱫᱷ, ᱩᱱᱤ ᱥᱟᱶ ᱪᱮᱫ ᱥᱚᱢᱵᱚᱱᱫᱷ ᱢᱮᱱᱟᱜᱼᱟ, ᱛᱚ ᱟᱡ ᱵᱟᱵᱟ ᱠᱟᱱ ᱠᱷᱟᱱ ᱱᱚᱰᱮ ᱯᱤᱛᱟᱭ ᱚᱞᱟ, ᱴᱷᱤᱠ ᱜᱮᱭᱟ᱾ ᱱᱚᱰᱮ ᱡᱩᱫᱤ ᱟᱡ ᱵᱟᱵᱟ ᱠᱟᱱ ᱠᱷᱟᱱ ᱱᱚᱰᱮ ᱯᱤᱛᱟᱭ ᱚᱞᱟ᱾ ᱤᱥᱠᱮ ᱵᱟᱫ ᱡᱤᱞᱟ ᱠᱟ ᱱᱟᱢ, ᱡᱤᱞᱟ ᱠᱟ ᱱᱟᱢ ᱱᱚᱰᱮ ᱯᱮ ᱞᱟᱜᱟᱣᱟ᱾ ᱨᱟᱡᱽ ᱠᱟ ᱱᱟᱢ ᱱᱚᱰᱮ ᱯᱮ ᱞᱟᱜᱟᱣᱟ, ᱨᱟᱡᱽ ᱡᱷᱟᱲᱠᱷᱚᱸᱰ ᱭᱟ ᱟᱯᱮ ᱪᱮᱫ ᱨᱟᱡᱽ ᱠᱟᱱ ᱛᱟᱯᱮᱭᱟ ᱚᱱᱟ ᱯᱮ ᱚᱞᱟ᱾ ᱟᱨ ᱵᱤᱫᱷᱟᱱ ᱥᱚᱵᱷᱟ ᱪᱷᱮᱛᱨᱚ ᱠᱟ ᱱᱟᱢ ᱱᱚᱰᱮ ᱯᱮ ᱚᱞᱟ᱾ ᱤᱥᱠᱮ ᱵᱟᱫ ᱵᱤᱫᱷᱟᱱ ᱥᱚᱵᱷᱟ ᱪᱷᱮᱛᱨᱚ ᱱᱟᱢᱵᱟᱨ ᱯᱮ ᱚᱞᱟ ᱱᱚᱰᱮ᱾ ᱚᱱᱠᱟ ᱞᱮᱠᱟᱛᱮ ᱱᱚᱰᱮ ᱵᱷᱟᱜᱽ ᱥᱚᱝᱠᱷᱭᱟ ᱯᱮ ᱚᱞᱟ ᱱᱚᱰᱮ, ᱠᱨᱚᱢ ᱥᱚᱝᱠᱷᱭᱟ ᱯᱮ ᱚᱞᱟ ᱱᱚᱰᱮ᱾ ᱩᱱᱤᱭᱟᱜ ᱡᱟᱦᱟᱸᱭ ᱫᱚ ᱱᱚᱰᱮ ᱧᱩᱛᱩᱢ ᱵᱚᱱ ᱞᱟᱜᱟᱣᱮᱫ ᱠᱟᱱ ᱱᱚᱰᱮ, ᱩᱱᱤᱭᱟᱜ ᱜᱮᱯᱮ ᱞᱟᱜᱟᱣᱟ ᱰᱤᱴᱮᱞᱥ ᱱᱚᱣᱟ ᱨᱮᱫᱚ᱾ ᱡᱟᱦᱟᱸᱴᱟᱜ ᱵᱚᱱ ᱧᱮᱞ ᱧᱟᱢᱮᱫ ᱠᱟᱱ ᱱᱚᱣᱟᱴᱟᱜ ᱠᱚᱞᱚᱢ, ᱛᱚ ᱱᱚᱣᱟᱴᱟᱜ ᱫᱚ ᱵᱚᱨᱛᱚᱢᱟᱱ ᱥᱛᱷᱤᱛᱤ ᱨᱮ, ᱢᱚᱛᱞᱚᱵ ᱠᱤ ᱡᱩᱫᱤ ᱟᱢᱟᱜ ᱠᱟᱱ ᱠᱷᱟᱡ, ᱛᱚ ᱟᱢᱟᱜ ᱱᱚᱰᱮ ᱰᱤᱴᱮᱞᱥ ᱯᱮᱨᱮᱡᱚᱜᱼᱟ᱾ ᱪᱮᱫᱟᱜ ᱥᱮ 2003 ᱨᱮ ᱟᱢᱟᱜ ᱞᱤᱥᱴ ᱵᱟᱝ ᱛᱟᱦᱮᱸ ᱠᱟᱱ ᱛᱟᱢᱟ ᱧᱩᱛᱩᱢ, ᱛᱚ ᱚᱱᱟ ᱤᱭᱟᱹᱛᱮ ᱱᱚᱣᱟ ᱫᱚ ᱵᱟᱝ ᱯᱮᱨᱮᱡᱚᱜ ᱠᱟᱱᱟ, ᱱᱚᱣᱟᱴᱟᱜ ᱫᱚ ᱵᱟᱝ ᱯᱮᱨᱮᱡᱚᱜ ᱠᱟᱱᱟ᱾ ᱛᱚ ᱚᱱᱟ ᱥᱛᱷᱤᱛᱤ ᱨᱮ ᱱᱚᱰᱮ ᱟᱢᱟᱜ ᱨᱤᱥᱛᱮᱫᱟᱨ ᱨᱮᱭᱟᱜ ᱵᱤᱵᱚᱨᱚᱱ ᱯᱮᱨᱮᱡᱚᱜ ᱠᱟᱱᱟ, ᱟᱨ ᱤᱱᱟᱹ ᱥᱟᱶ ᱥᱟᱶᱛᱮ ᱟᱢ ᱞᱟᱛᱟᱨᱟᱜ ᱦᱚᱸ ᱯᱮᱨᱮᱡ ᱦᱩᱭᱩᱜ ᱛᱟᱢᱟ, ᱱᱚᱣᱟᱴᱟᱜ ᱦᱚᱸ ᱯᱮᱨᱮᱡ ᱦᱩᱭᱩᱜ ᱛᱟᱢᱟ᱾ ᱛᱚ ᱜᱟᱛᱮ ᱠᱚ, ᱱᱚᱰᱮ ᱪᱮᱫ ᱠᱚ ᱯᱮᱨᱮᱡ ᱦᱩᱭᱩᱜᱼᱟ, ᱚᱸᱰᱮ ᱵᱚᱱ ᱧᱮᱞ ᱞᱮᱠᱷᱟᱡ ᱚᱱᱟ ᱥᱮᱢ ᱚᱠᱚᱭ ᱡᱟᱦᱟᱸᱧ ᱞᱟᱹᱭᱟᱫ ᱯᱮ ᱞᱟᱦᱟ, ᱡᱟᱱᱟᱢ ᱛᱤᱛᱷᱤ ᱯᱮ ᱞᱟᱜᱟᱣᱟ ᱱᱚᱰᱮ, ᱟᱫᱷᱟᱨ ᱠᱟᱨᱰ ᱧᱮᱞ ᱧᱮᱞ ᱛᱮᱯᱮ ᱧᱮᱞᱟ, ᱞᱟᱜᱟᱣᱟ, ᱡᱟᱦᱟᱸ ᱫᱚ ᱥᱟᱹᱦᱤ ᱜᱮᱭᱟ᱾ ᱦᱩᱭ ᱫᱟᱲᱮᱭᱟᱜᱼᱟ ᱚᱱᱠᱟ ᱟᱭᱢᱟ ᱦᱮᱱᱟᱜ ᱠᱚᱣᱟ, ᱡᱟᱦᱟᱸ ᱫᱚ ᱟᱫᱷᱟᱨ ᱠᱟᱨᱰ ᱨᱮ ᱡᱩᱫᱟᱹ ᱦᱮᱱᱟᱜ ᱛᱟᱠᱚᱣᱟ ᱟᱨ ᱵᱷᱳᱴᱟᱨ ᱠᱟᱨᱰ ᱨᱮ ᱡᱩᱫᱟᱹ ᱦᱮᱱᱟᱜ ᱛᱟᱠᱚᱣᱟ᱾ ᱛᱚ ᱡᱟᱦᱟᱸ ᱟᱢᱟᱜ ᱥᱟᱹᱦᱤ ᱛᱟᱢᱟ ᱚᱱᱟ ᱜᱮᱢ ᱞᱟᱜᱟᱣᱟ, ᱡᱟᱦᱟᱸ ᱫᱚ ᱟᱫᱷᱟᱨ ᱠᱟᱨᱰ ᱨᱮ ᱢᱮᱱᱟᱜᱼᱟ᱾ ᱥᱳ ᱱᱚᱰᱮ ᱟᱫᱷᱟᱨ ᱠᱟᱨᱰ ᱥᱚᱝᱠᱷᱭᱟᱢ ᱞᱟᱜᱟᱣᱟ, ᱥᱳ ᱢᱳᱵᱟᱭᱤᱞ ᱱᱚᱢᱵᱚᱨ ᱮᱢ ᱞᱟᱜᱟᱣᱟ ᱱᱚᱰᱮ, ᱢᱳᱵᱟᱭᱤᱞ ᱱᱚᱢᱵᱚᱨ ᱱᱚᱰᱮᱢ ᱞᱟᱜᱟᱣᱟ᱾ ᱤᱥᱠᱮ ᱵᱟᱫ ᱯᱤᱛᱟ ᱠᱟ ᱱᱟᱢ, ᱯᱤᱛᱟ ᱠᱟ ᱱᱟᱢ ᱟᱢ ᱵᱟᱵᱟᱣᱟᱜ ᱧᱩᱛᱩᱢ ᱱᱚᱰᱮᱢ ᱚᱞᱟ᱾ ᱤᱥᱠᱮ ᱵᱟᱫ ᱯᱤᱛᱟ ᱠᱟ ᱮᱯᱤᱠ ᱥᱚᱝᱠᱷᱭᱟ ᱡᱩᱫᱤ ᱢᱮᱱᱟᱜ ᱠᱷᱟᱡ, ᱮᱯᱤᱠ ᱥᱚᱝᱠᱷᱭᱟ ᱱᱚᱰᱮ ᱯᱮ ᱞᱟᱜᱟᱣᱟ᱾ ᱟᱨ ᱢᱟᱛᱟ ᱠᱟ ᱱᱟᱢ, ᱜᱚᱜᱚᱣᱟᱜ ᱧᱩᱛᱩᱢ ᱱᱚᱰᱮ ᱯᱮ ᱞᱟᱜᱟᱣᱟ, ᱢᱟᱛᱟ ᱠᱟ ᱮᱯᱤᱠ ᱥᱚᱝᱠᱷᱭᱟ ᱱᱚᱰᱮ ᱯᱮ ᱞᱟᱜᱟᱣᱟ᱾ ᱟᱨ ᱯᱚᱛᱤ ᱯᱚᱛᱱᱤ, ᱢᱚᱛᱞᱚᱵ ᱠᱤ ᱡᱟᱦᱟᱸᱭ ᱠᱩᱲᱤ ᱦᱚᱲ ᱠᱟᱱ ᱠᱷᱟᱡ, ᱵᱟᱯᱞᱟ ᱟᱹᱜᱩ ᱠᱟᱫᱮ ᱠᱷᱟᱡ, ᱩᱱᱤ ᱡᱟᱭᱜᱟ ᱨᱮ ᱱᱚᱰᱮ ᱯᱚᱛᱤ ᱯᱮ ᱚᱞᱮᱭᱟ᱾ ᱟᱨ ᱩᱱᱤᱭᱟᱜ ᱱᱚᱰᱮ ᱵᱷᱳᱴᱟᱨ ᱠᱟᱨᱰ ᱥᱚᱝᱠᱷᱭᱟ ᱡᱩᱫᱤ ᱢᱮᱱᱟᱜ ᱠᱷᱟᱡ᱾ ᱛᱚ ᱱᱮᱜᱼᱮ ᱱᱤᱭᱟᱹ ᱠᱚᱜᱮ ᱯᱷᱤᱞ ᱦᱩᱭᱩᱜᱼᱟ, ᱯᱮ ᱧᱮᱞ ᱠᱮᱫᱟ ᱡᱟᱦᱟᱸ ᱫᱚ᱾ ᱟᱨ ᱱᱚᱜᱼᱚ ᱱᱚᱣᱟ ᱠᱚᱜᱮ ᱯᱷᱤᱞ ᱠᱟᱛᱮ ᱥᱟᱹᱦᱤ ᱛᱟᱹᱨᱤᱠᱟ ᱛᱮᱯᱮ ᱯᱷᱤᱞᱟ, ᱡᱟᱦᱟᱸ ᱫᱚ ᱟᱨᱟᱢ ᱛᱮᱯᱮ ᱯᱷᱤᱞᱟ, ᱡᱟᱦᱟᱸ ᱫᱚ ᱡᱮᱱᱚ ᱢᱤᱫᱴᱮᱡ ᱦᱚᱸ ᱵᱟᱝ ᱜᱟᱹᱞᱛᱤ᱾ ᱟᱨ ᱱᱚᱣᱟ ᱜᱟᱹᱞᱛᱤ ᱞᱮᱱᱠᱷᱟᱡ ᱜᱟᱛᱮ ᱠᱚ, ᱱᱚᱣᱟ ᱨᱤᱡᱮᱠᱴ ᱦᱚᱸ ᱦᱩᱭ ᱫᱟᱲᱮᱭᱟᱜᱼᱟ᱾ ᱨᱤᱡᱮᱠᱴ ᱞᱮᱱᱠᱷᱟᱱ ᱢᱤᱫ ᱫᱷᱟᱣ ᱟᱨ ᱚᱱᱟᱨᱮ ᱨᱟᱠᱟᱵᱚᱜ ᱞᱟᱹᱜᱤᱫ ᱥᱚᱢᱚᱭ ᱟᱹᱰᱤ ᱡᱟᱹᱥᱛᱤ ᱞᱟᱜᱟᱜᱼᱟ, ᱥᱮ ᱚᱱᱟᱨᱮ ᱵᱟᱝ ᱦᱚᱸ ᱨᱟᱠᱟᱵ ᱫᱟᱲᱮᱭᱟᱜᱼᱟ, ᱪᱮᱫᱟᱜ ᱥᱮ ᱟᱭᱢᱟ ᱰᱷᱮᱨ ᱚᱱᱠᱟ ᱫᱚᱥᱛᱟᱵᱮᱡᱽ ᱠᱚ ᱠᱚᱠᱚᱭᱟ ᱡᱟᱦᱟᱸ ᱫᱚ ᱟᱯᱱᱟᱨ ᱴᱷᱮᱱ ᱵᱟᱹᱱᱩᱜᱼᱟ᱾ ᱛᱚ ᱵᱚᱱ ᱧᱮᱞ ᱧᱟᱢ ᱠᱮᱫᱟ᱾ ᱟᱨ ᱛᱷᱚᱲᱟ ᱞᱟᱛᱟᱨ ᱥᱮᱫ ᱵᱚᱱ ᱧᱮᱞ ᱞᱮᱠᱷᱟᱡ ᱫᱚ ᱱᱚᱰᱮ ᱢᱮᱱᱟᱜᱼᱟ ᱱᱚᱰᱮ ᱥᱤᱜᱽᱱᱮᱪᱟᱨ ᱞᱟᱹᱜᱤᱫ, ᱡᱟᱦᱟᱸ ᱫᱚᱠᱚ ᱢᱮᱛᱟᱜᱼᱟ मतदाता का परिवार के किसी वयस्क सदस्य के हस्ताक्षर, ᱱᱚᱰᱮ ᱩᱱᱤ ᱥᱤᱜᱽᱱᱮᱪᱟᱨᱟ ᱭᱟ ᱛᱚ ᱴᱤᱯ ᱱᱤᱥᱟᱱ᱾ ᱤᱥᱠᱮ ᱵᱟᱫ ᱱᱚᱰᱮ BLO ᱠᱮ ᱦᱟᱥᱛᱟᱠᱷᱟᱨ, ᱱᱚᱰᱮ BLO ᱥᱤᱜᱽᱱᱮᱪᱟᱨᱟ ᱟᱨ ᱱᱚᱰᱮ ᱦᱚᱸ ᱩᱱᱤ ᱜᱮ ᱥᱤᱜᱽᱱᱮᱪᱟᱨᱟ BLO ᱜᱮ᱾ ᱟᱨ ᱤᱱᱟᱹ ᱵᱟᱫ ᱵᱚᱱ ᱧᱮᱞ ᱞᱮᱠᱷᱟᱡ ᱫᱚ ᱦᱟᱸᱜ ᱯᱷᱚᱨᱚᱢ ᱨᱮᱫᱚ ᱤᱱᱟᱹ ᱜᱮ ᱢᱮᱱᱟᱜᱼᱟ᱾ ᱟᱨ ᱱᱚᱣᱟ ᱵᱟᱨᱭᱟ ᱯᱮᱡᱽ ᱨᱮ ᱦᱤᱡᱩᱜ ᱠᱟᱱᱟ ᱱᱤᱭᱟᱹ ᱯᱷᱚᱨᱚᱢ᱾ ᱱᱤᱭᱟᱹ ᱯᱷᱚᱨᱚᱢ ᱵᱟᱨᱭᱟ ᱯᱮᱡᱽ ᱨᱮ ᱦᱤᱡᱩᱜ ᱠᱟᱱᱟ, ᱡᱟᱦᱟᱸ ᱫᱚ ᱵᱟᱱᱟᱨ ᱜᱮ ᱯᱷᱤᱞ ᱦᱩᱭᱩᱜᱼᱟ᱾ ᱟᱨ ᱢᱤᱫᱴᱟᱝ ᱫᱚ ᱨᱤᱥᱤᱯᱤᱝ ᱞᱮᱠᱟᱛᱮ ᱛᱟᱦᱮᱱᱟ ᱟᱨ ᱢᱤᱫᱴᱮᱡ ᱡᱚᱢᱟᱜᱼᱟ᱾ ᱛᱚ ᱵᱷᱤᱰᱤᱭᱳ ᱨᱮ ᱱᱚᱜᱼᱚ ᱱᱚᱣᱟ ᱜᱮ ᱛᱟᱦᱮᱸ ᱠᱟᱱᱟ ᱤᱱᱯᱷᱚᱨᱢᱮᱥᱚᱱ᱾ ᱡᱩᱫᱤ ᱯᱮ ᱠᱩᱥᱤᱭᱟᱜ ᱠᱷᱟᱡ ᱞᱟᱭᱤᱠ ᱛᱟᱵᱚᱱ ᱯᱮ, ᱥᱮᱭᱟᱨ ᱛᱟᱵᱚᱱ ᱯᱮ, ᱠᱚᱢᱮᱱᱴ ᱛᱟᱵᱚᱱ ᱯᱮ᱾ ᱟᱨ ᱜᱟᱛᱮ ᱠᱚ ᱡᱟᱦᱟᱸᱭ ᱡᱟᱦᱟᱸᱭ ᱠᱚ ᱵᱟᱠᱚ ᱯᱮᱨᱮᱡ ᱠᱟᱜᱼᱟ ᱩᱱᱠᱩ ᱞᱟᱹᱜᱤᱫ ᱱᱚᱣᱟ ᱵᱷᱤᱰᱤᱭᱳ ᱩᱱᱠᱩ ᱥᱮᱭᱟᱨ ᱠᱚ ᱛᱟᱵᱚᱱ ᱯᱮ᱾ ᱟᱨ ᱥᱟᱹᱦᱤ ᱛᱟᱹᱨᱤᱠᱟ ᱛᱮ ᱯᱮᱨᱮᱡ ᱛᱟᱵᱚᱱ ᱯᱮ, ᱡᱟᱦᱟᱸ ᱫᱚ ᱧᱩᱛᱩᱢ ᱵᱟᱝ ᱠᱟᱴᱟᱜ ᱟᱯᱱᱟᱨᱟᱜ ᱵᱷᱳᱴᱟᱨ ᱠᱟᱨᱰ ᱨᱮ᱾ ᱛᱚ ᱢᱩᱪᱟᱹᱫ ᱨᱮ ᱥᱟᱱᱟᱢ ᱠᱚ ᱡᱚᱦᱟᱨ, ᱡᱟᱭ ᱦᱤᱱᱫ᱾